ᱥᱟᱱᱟᱢ ᱠᱚ, ᱟᱥᱟᱜ ᱠᱟᱹᱱᱟᱹᱧ ᱟᱹᱰᱤ ᱱᱟᱯᱟᱭ ᱢᱮᱱᱟᱜ ᱯᱮᱭᱟ ᱟᱨ ᱟᱹᱞᱤᱧ ᱦᱚᱸ ᱟᱹᱰᱤ ᱱᱟᱯᱟᱭ ᱨᱮ ᱢᱮᱱᱟᱜ ᱞᱤᱧᱟ᱾ ᱟᱨ ᱧᱮᱞ ᱫᱟᱲᱮᱭᱟᱜ ᱠᱟᱱᱟ ᱯᱮ, ᱤᱧ ᱟᱨᱦᱚᱸ ᱛᱮᱦᱮᱧ ᱢᱤᱫᱴᱮᱡ ᱠᱟᱹᱴᱤᱡ ᱵᱞᱚᱜ ᱤᱧ ᱮᱛᱚᱦᱚᱵ ᱠᱮᱫ ᱛᱟᱵᱚᱱᱟ᱾ ᱟᱨ ᱛᱮᱦᱮᱧᱟᱜ ᱵᱞᱚᱜ ᱫᱚ ᱪᱮᱫ ᱠᱟᱱᱟ, ᱪᱚᱞᱚ ᱵᱚᱱ ᱮᱛᱚᱦᱚᱵ ᱠᱟᱜ ᱞᱮᱜᱮ᱾ ᱟᱥᱟᱜ ᱠᱟᱹᱱᱟᱹᱧ ᱟᱹᱰᱤ ᱱᱟᱯᱟᱭ ᱯᱮ ᱵᱩᱡᱷᱟᱹᱣᱟ᱾ ᱟᱨ ᱯᱮ ᱧᱮᱞ ᱫᱟ, ᱤᱧ ᱫᱚ ᱟᱹᱞᱩ ᱜᱚᱰᱟ ᱨᱮᱜᱮ ᱵᱞᱚᱜ ᱫᱚᱧ ᱮᱛᱚᱦᱚᱵ ᱠᱟᱜ ᱛᱟᱵᱚᱱᱟ᱾ ᱟᱨ ᱧᱮᱞ ᱫᱟᱲᱮᱭᱟᱜ ᱠᱟᱱᱟ ᱯᱮ, ᱟᱹᱞᱩ ᱜᱚᱰᱟᱧ ᱦᱮᱡ ᱟᱠᱟᱱᱟ᱾ ᱱᱚᱜᱼᱚᱭ ᱟᱹᱞᱩ ᱜᱚᱰᱟ, ᱚᱠᱟᱨᱮ ᱟᱞᱮ ᱟᱹᱞᱩ ᱞᱮ ᱨᱚᱦᱚᱭ ᱠᱟᱫᱟ, ᱚᱸᱰᱮ ᱜᱮ ᱵᱞᱚᱜ ᱫᱚᱧ ᱮᱛᱚᱦᱚᱵ ᱠᱟᱫᱟ᱾ ᱛᱚ ᱴᱷᱤᱠ ᱜᱮᱭᱟ, ᱱᱤᱭᱟᱹ ᱵᱞᱚᱜ ᱟᱞᱚ ᱯᱮ ᱥᱠᱤᱯ ᱛᱟᱵᱚᱱᱟ, ᱢᱩᱪᱟᱹᱫ ᱫᱷᱟᱹᱨᱤᱡ ᱧᱮᱞ ᱯᱮ, ᱟᱹᱰᱤ ᱟᱹᱰᱤ ᱱᱟᱯᱟᱭ ᱯᱮ ᱵᱩᱡᱷᱟᱹᱣᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ ᱤᱧᱟᱹᱜ ᱛᱤ ᱨᱮ ᱫᱟᱛᱨᱚᱢ᱾ ᱛᱚ ᱱᱤᱭᱟᱹ ᱫᱟᱛᱨᱚᱢ ᱱᱤᱭᱟᱹ ᱜᱮ ᱢᱤᱫᱴᱮᱡ ᱠᱟᱹᱢᱤ ᱦᱩᱭᱩᱜᱼᱟ, ᱛᱚ ᱚᱱᱟ ᱠᱟᱹᱢᱤ ᱜᱮ ᱟᱯᱮᱧ ᱥᱮᱭᱟᱨ ᱟᱯᱮᱭᱟ᱾ ᱛᱚ ᱴᱷᱤᱠ ᱜᱮᱭᱟ, ᱱᱤᱭᱟᱹ ᱵᱞᱚᱜ ᱧᱮᱞ ᱯᱮ, ᱟᱞᱚ ᱯᱮ ᱥᱠᱤᱯ ᱛᱟᱵᱚᱱᱟ᱾ ᱛᱚ ᱴᱷᱤᱠ ᱜᱮᱭᱟ, ᱪᱚᱞᱚ ᱵᱚᱱ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱤᱭᱟᱹ ᱫᱚ ᱛᱩᱲᱤ ᱜᱚᱰᱟ ᱠᱟᱱᱟ, ᱢᱟᱱᱮ ᱟᱞᱮᱭᱟᱜ ᱜᱮ, ᱟᱞᱮᱨᱮᱱ ᱵᱟᱵᱟ ᱮᱨ ᱟᱠᱟᱫᱟᱭ᱾ ᱟᱨ ᱤᱱᱟᱹ ᱞᱟᱛᱟᱨ ᱨᱮᱯᱮ ᱧᱮᱞ ᱫᱟᱲᱮᱭᱟᱜ ᱠᱟᱱᱟ ᱥᱮ ᱵᱟᱝ, ᱱᱚᱜᱼᱚᱭ ᱱᱤᱭᱟᱹ ᱫᱚ ᱨᱟᱹᱥᱩᱱ, ᱟᱨ ᱦᱟᱱᱟ ᱟᱲᱮ ᱨᱮᱫᱚ ᱫᱷᱟᱹᱱᱤᱭᱟᱹ ᱢᱮᱱᱟᱜᱼᱟ᱾ ᱚᱱᱟ ᱡᱮᱴᱟ ᱯᱮ ᱧᱮᱞ ᱫᱟ, ᱚᱸᱰᱮ ᱫᱷᱟᱹᱱᱤᱭᱟᱹ ᱟᱨ ᱱᱤᱭᱟᱹ ᱫᱚ ᱨᱟᱹᱥᱩᱱ ᱢᱮᱱᱟᱜᱼᱟ᱾ ᱟᱨ ᱚᱸᱰᱮ ᱦᱚᱸ ᱧᱮᱞ ᱫᱟᱲᱮᱭᱟᱜ ᱠᱟᱱᱟ ᱯᱮ ᱛᱩᱲᱤ, ᱛᱩᱲᱤ ᱧᱮᱞ ᱫᱟᱲᱮᱭᱟᱜ ᱠᱟᱱᱟ ᱯᱮ ᱛᱤᱱᱟᱹᱜ ᱞᱟᱹᱴᱩ ᱞᱟᱹᱴᱩ ᱫᱟᱨᱮ ᱠᱟᱱᱟ ᱥᱮ᱾ ᱱᱤᱭᱟᱹ ᱫᱚ ᱛᱩᱲᱤ ᱫᱚ ᱵᱟᱝ ᱠᱟᱱᱟ, ᱛᱚᱲᱟ ᱠᱟᱱᱟ, ᱚᱱᱟᱛᱮ ᱞᱟᱹᱴᱩ ᱞᱟᱹᱴᱩ ᱫᱟᱨᱮ ᱠᱟᱱᱟ᱾ ᱛᱩᱲᱤ ᱫᱚ ᱩᱱᱟᱹᱜ ᱞᱟᱹᱴᱩ ᱵᱟᱝ ᱫᱟᱨᱮᱜᱼᱟ, ᱛᱚᱲᱟ ᱫᱚ ᱟᱹᱰᱤ ᱨᱟᱸᱜᱟ ᱨᱟᱸᱜᱟ ᱫᱟᱨᱮᱜᱼᱟ, ᱢᱟᱱᱮ ᱟᱹᱰᱤ ᱞᱟᱹᱴᱩ ᱞᱟᱹᱴᱩ, ᱚᱱᱟᱛᱮ ᱞᱟᱹᱴᱩ ᱞᱟᱹᱴᱩ᱾ ᱟᱨ ᱱᱚᱜᱼᱚᱭ ᱜᱷᱮᱨᱟ ᱯᱮ ᱧᱮᱞ ᱫᱟᱲᱮᱭᱟᱜ ᱠᱟᱱᱟ, ᱦᱟᱱᱠᱤᱱ ᱦᱟᱸᱰᱮ ᱢᱮᱨᱚᱢ ᱯᱮ ᱧᱮᱞ ᱧᱟᱢᱮᱫ ᱠᱤᱱ ᱜᱮᱭᱟ ᱥᱮ, ᱩᱱᱠᱤᱱ ᱢᱮᱨᱚᱢ ᱫᱚ ᱟᱹᱞᱤᱧ ᱨᱮᱱ ᱠᱟᱱᱟ ᱠᱤᱱ᱾ ᱟᱨ ᱩᱱᱠᱤᱱ ᱜᱷᱟᱥ ᱠᱤᱱ ᱡᱚᱡᱚᱢ ᱠᱟᱱᱟ, ᱢᱟᱱᱮ ᱟᱲᱟᱜ ᱞᱮᱫ ᱠᱤᱱᱟᱹᱧ ᱩᱱᱠᱤᱱ ᱢᱮᱨᱚᱢ, ᱟᱲᱟᱜ ᱠᱟᱛᱮ ᱰᱟᱭᱨᱮᱠᱴ ᱤᱱᱟᱹ ᱛᱩᱲᱤ ᱜᱚᱰᱟ ᱨᱮᱜᱮ ᱦᱤᱡᱩᱜ ᱠᱟᱱᱟ ᱠᱤᱱ, ᱚᱱᱟᱛᱮ ᱚᱸᱰᱮ ᱵᱤᱫ ᱦᱩᱭ ᱠᱟᱱᱟ ᱡᱮ᱾ ᱟᱨ ᱩᱱᱤ ᱫᱚ ᱦᱚᱯᱚᱱ ᱠᱟᱱᱛᱮ ᱩᱱᱤ ᱫᱚ ᱤᱱᱠᱟ ᱠᱟᱱᱟᱭ, ᱟᱡ ᱜᱚᱜᱚ ᱠᱟᱱᱟᱭ᱾ ᱧᱮᱞ ᱫᱟᱲᱮᱭᱟᱜ ᱠᱟᱱᱟ ᱯᱮ, ᱜᱷᱟᱥ ᱮ ᱡᱚᱢ ᱫᱟ᱾ ᱜᱷᱟᱥ ᱫᱚ ᱪᱮᱫ ᱡᱚᱢ ᱫᱟ ᱮᱠᱷᱚᱱ? ᱞᱟᱸᱰᱷᱟ ᱜᱚᱰᱟ ᱫᱚ ᱪᱮᱫ ᱜᱷᱟᱥ ᱮ ᱢᱚᱛᱞᱚᱵᱟ? ᱛᱚ ᱦᱟᱱᱛᱮ ᱧᱚᱜ ᱤᱫᱤ ᱠᱟᱹᱠᱤᱱ ᱦᱩᱭᱩᱜᱼᱟ᱾ ᱟᱨ ᱩᱱᱠᱩ ᱯᱮ ᱧᱮᱞᱮᱫ ᱠᱚᱣᱟ, ᱵᱩᱥᱩᱵ ᱟᱹᱜᱩ ᱠᱚ ᱪᱟᱞᱟᱣ ᱠᱟᱱᱟ᱾ ᱢᱟᱱᱮ ᱱᱤᱭᱟᱹ ᱠᱮᱢᱮᱨᱟ ᱡᱩᱢ ᱠᱟᱛᱮᱧ ᱩᱫᱩᱜ ᱟᱯᱮ ᱠᱟᱱᱟ, ᱟᱹᱰᱤ ᱥᱟᱺᱜᱤᱧ ᱨᱮ ᱢᱮᱱᱟᱜ ᱠᱚᱣᱟ, ᱠᱤᱱᱛᱩ ᱡᱩᱢ ᱠᱟᱛᱮᱧ ᱩᱫᱩᱜ ᱟᱯᱮ ᱠᱟᱱᱟ᱾ ᱵᱤᱥᱴᱤ, ᱯᱩᱨᱱᱤᱢᱟ ᱟᱨ ᱟᱡ ᱜᱚᱜᱚ ᱪᱟᱞᱟᱣ ᱠᱟᱱᱟ ᱠᱚ ᱵᱩᱥᱩᱵ ᱟᱹᱜᱩ ᱦᱚᱸᱠᱚ, ᱟᱨ ᱵᱩᱥᱩᱵ ᱠᱚ ᱟᱹᱜᱩᱭᱮᱫᱼᱟ᱾ ᱟᱨ ᱯᱮ ᱧᱮᱞ ᱫᱟᱲᱮᱭᱟᱜ ᱠᱟᱱᱟ ᱟᱞᱮ ᱥᱮᱱᱟᱜ ᱵᱟᱹᱭᱦᱟᱹᱲ ᱪᱮᱫ ᱞᱮᱠᱟ ᱧᱮᱞᱚᱜ ᱠᱟᱱᱟ, ᱯᱩᱨᱟᱹ ᱯᱷᱟᱸᱠᱟ ᱜᱮ᱾ ᱦᱟᱱᱟ ᱦᱟᱱᱛᱮ ᱫᱚ ᱯᱩᱨᱟᱹ ᱯᱷᱟᱸᱠᱟ ᱜᱮ ᱧᱮᱞᱚᱜ ᱠᱟᱱᱟ, ᱢᱟᱱᱮ ᱪᱮᱫ ᱦᱚᱸ ᱵᱟᱹᱱᱩᱜᱼᱟ ᱚᱱᱛᱮ ᱫᱚ, ᱚᱲᱟᱜ ᱢᱟᱱᱮ ᱮᱠᱮᱵᱟᱨᱮ ᱯᱩᱨᱟᱹ ᱯᱷᱟᱸᱠᱟ᱾ ᱟᱨ ᱢᱤᱫᱴᱮᱱ ᱡᱤᱱᱤᱥ ᱛᱮᱦᱮᱧ ᱩᱫᱩᱜ ᱟᱯᱮᱭᱟ᱾ ᱟᱨ ᱦᱟᱱᱮ ᱱᱤ ᱢᱮᱨᱚᱢ, ᱩᱱᱤ ᱢᱮᱨᱚᱢ ᱯᱮ ᱧᱮᱞᱮ ᱠᱟᱱᱟ, ᱱᱩᱭ ᱢᱤᱫᱴᱮᱡ ᱮᱸᱜᱟ ᱠᱟᱱ ᱛᱟᱞᱮᱭᱟᱭ᱾ ᱟᱨ ᱱᱩᱭ ᱢᱮᱨᱚᱢ ᱫᱚ ᱛᱮᱦᱮᱧ ᱫᱚ ᱢᱟᱱᱮ ᱦᱚᱯᱚᱱ ᱠᱟᱜ ᱠᱤᱱᱟᱭ, ᱧᱮᱞ ᱠᱟᱱᱟ ᱯᱮ᱾ ᱢᱟᱱᱮ ᱱᱩᱭ ᱮᱸᱜᱟ ᱵᱟᱰᱟᱭ ᱯᱮᱭᱟ ᱦᱚᱯᱚᱱ ᱞᱮᱫ ᱠᱚᱣᱟᱭ, ᱯᱮᱭᱟ ᱢᱚᱫᱽᱫᱷᱮ ᱨᱮ ᱢᱤᱫᱴᱮᱡ ᱫᱚ ᱪᱮᱫ ᱯᱮ ᱢᱮᱱᱟ, ᱜᱚᱡ ᱮᱱᱟᱭ, ᱢᱤᱫᱴᱮᱡ ᱫᱚ ᱛᱚᱨᱟ ᱜᱮ ᱜᱚᱡ ᱮᱱᱟᱭ᱾ ᱟᱨ ᱮᱢᱚᱱ ᱠᱟᱹᱴᱤᱡ ᱠᱟᱹᱴᱤᱡ ᱦᱚᱯᱚᱱ ᱠᱟᱜ ᱠᱚᱣᱟ ᱵᱟᱝ, ᱢᱟᱱᱮ ᱪᱮᱫ ᱯᱮ ᱢᱮᱱᱟ, ᱯᱩᱨᱟᱹ ᱞᱤᱛᱟᱹᱨ ᱞᱟᱣᱟ, ᱩᱱᱠᱩ ᱯᱮ ᱧᱮᱞᱮᱫ ᱠᱚᱣᱟ, ᱯᱩᱨᱟᱹ ᱞᱤᱛᱟᱹᱨ ᱞᱟᱣᱟ᱾ ᱟᱨ ᱱᱩᱭ ᱫᱚ ᱠᱷᱟᱹᱥᱤ ᱠᱟᱱᱟᱭ ᱟᱨ ᱱᱩᱭᱴᱟᱜ ᱫᱚ ᱯᱟᱹᱴᱷᱤ ᱠᱟᱱᱟᱭ᱾ ᱟᱨ ᱯᱮ ᱧᱮᱞᱮ ᱠᱟᱱᱟ, ᱩᱱᱤ ᱢᱮᱨᱚᱢ ᱥᱟᱹᱨᱤ ᱱᱟᱥᱮ ᱵᱟᱵᱮᱱᱤᱧ ᱟᱲᱟᱜ ᱠᱮᱫ ᱛᱟᱭᱟ ᱥᱮ ᱵᱟᱝ, ᱰᱟᱭᱨᱮᱠᱴ ᱢᱚᱸᱰᱷᱟᱭᱮᱱᱟᱭ ᱛᱩᱲᱤ ᱜᱚᱰᱟ ᱛᱩᱲᱤ ᱡᱚᱢ᱾ ᱛᱚ ᱥᱟᱵ ᱠᱟᱭ ᱞᱟᱹᱜᱤᱫ ᱵᱚᱱ᱾ ᱟᱨ ᱦᱟᱱᱮ ᱦᱟᱸᱰᱮ ᱡᱮᱴᱟ ᱯᱮ ᱧᱮᱞ ᱧᱟᱢ ᱮᱫᱟ, ᱦᱟᱱᱮ ᱚᱸᱰᱮ ᱜᱮ ᱱᱤᱛᱚᱜ ᱫᱚ ᱪᱟᱞᱟᱜ ᱦᱩᱭᱩᱜᱼᱟ, ᱚᱸᱰᱮ ᱜᱮᱵᱚᱱ ᱪᱟᱞᱟᱜᱼᱟ᱾ ᱛᱚ ᱴᱷᱤᱠ ᱜᱮᱭᱟ, ᱪᱚᱞᱚ ᱚᱸᱰᱮ ᱵᱚᱱ ᱪᱟᱞᱟᱣ ᱞᱮᱱ ᱜᱮ, ᱛᱟᱨᱯᱚᱨᱮ ᱦᱟᱸᱜ ᱵᱚᱱ ᱧᱟᱯᱟᱢ᱾ ᱯᱷᱟᱭᱱᱟᱞᱤ ᱤᱧ ᱚᱠᱟᱨᱮ ᱦᱮᱡ ᱨᱮᱭᱟᱜ ᱠᱟᱛᱷᱟ, ᱚᱱᱟ ᱡᱟᱭᱜᱟ ᱯᱩᱨᱟᱹᱯᱩᱨᱤ ᱦᱮᱡ ᱥᱮᱴᱮᱨ ᱫᱚ ᱵᱟᱝ, ᱢᱟᱱᱮ ᱥᱮᱴᱮᱨᱚᱜ ᱠᱟᱹᱱᱟᱹᱧ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱟᱨ ᱤᱱᱟᱹ ᱟᱹᱞᱩ ᱜᱚᱰᱟ ᱯᱮ ᱧᱮᱞ ᱫᱟᱲᱮᱭᱟᱜ ᱠᱟᱱᱟ, ᱱᱤᱭᱟᱹ ᱫᱚ ᱫᱤᱠᱩᱣᱟᱜ ᱠᱟᱱᱟ, ᱫᱤᱠᱩ ᱠᱚ ᱟᱨᱦᱚᱸ ᱚᱱᱠᱟ ᱠᱚ ᱜᱷᱮᱨᱟ ᱵᱟᱲᱟ ᱟᱠᱟᱫᱟ᱾ ᱱᱤᱭᱟᱹ ᱫᱚ ᱫᱤᱠᱩ ᱠᱚ ᱨᱚᱦᱚᱭ ᱠᱟᱫᱟ᱾ ᱟᱨᱦᱚᱸ ᱚᱸᱰᱮ ᱯᱮ ᱧᱮᱞ ᱫᱟᱲᱮᱭᱟᱜ ᱠᱟᱱᱟ ᱯᱩᱠᱷᱨᱤ, ᱢᱟᱱᱮ ᱪᱮᱫ ᱯᱮ ᱢᱮᱱᱟ, ᱚᱱᱟ ᱯᱮ ᱧᱮᱞ ᱫᱟᱲᱮᱭᱟᱜᱼᱟ, ᱱᱤᱭᱟᱹ ᱫᱚ ᱯᱩᱠᱷᱨᱤ ᱠᱟᱱᱟ᱾ ᱱᱚᱸᱰᱮ ᱫᱚ ᱦᱟᱹᱠᱩ ᱠᱚ ᱪᱟᱥ ᱵᱟᱲᱟᱭᱮᱫ ᱠᱚᱣᱟ ᱱᱚᱸᱰᱮ ᱫᱚ᱾ ᱟᱨ ᱦᱟᱱᱮ ᱦᱟᱱᱮ ᱦᱟᱱᱛᱮ ᱨᱮ ᱦᱟᱱᱮ ᱦᱟᱱᱮ ᱫᱟᱨᱮ ᱠᱚᱯᱮ ᱧᱮᱞ ᱫᱟᱲᱮᱭᱟᱜᱼᱟ ᱥᱮ, ᱚᱸᱰᱮ ᱫᱚ ᱨᱟᱥᱛᱟ ᱢᱮᱱᱟᱜᱼᱟ, ᱢᱟᱱᱮ ᱦᱟᱱᱛᱮ ᱪᱟᱞᱟᱜ ᱦᱩᱭᱩᱜᱼᱟ᱾ ᱟᱨ ᱯᱮ ᱧᱮᱞ ᱫᱟᱲᱮᱭᱟᱜ ᱠᱟᱱᱟ ᱯᱩᱠᱷᱨᱤ ᱟᱞᱮ ᱴᱷᱮᱱᱟᱜ᱾ ᱟᱨ ᱟᱞᱮ ᱴᱷᱮᱱᱟᱜ ᱫᱚ ᱵᱟᱝ, ᱢᱟᱱᱮ ᱟᱞᱮ ᱥᱮᱭᱟᱜ ᱯᱩᱠᱷᱨᱤ᱾ ᱟᱨ ᱦᱟᱱᱟ ᱟᱲᱮ ᱨᱮ ᱚᱱᱟ ᱠᱟᱭᱨᱟ ᱫᱟᱨᱮ ᱯᱮ ᱧᱮᱞ ᱫᱟᱲᱮᱭᱟᱜ ᱠᱟᱱᱟ ᱥᱮ ᱵᱟᱝ? ᱚᱱᱟ ᱠᱟᱭᱨᱟ ᱫᱟᱨᱮ ᱦᱟᱱᱟ ᱟᱲᱮ ᱨᱮ ᱯᱷᱮᱨ ᱢᱮᱱᱟᱜᱼᱟ ᱢᱤᱫᱴᱮᱱ ᱯᱩᱠᱷᱨᱤ᱾ ᱢᱟᱱᱮ ᱮᱸᱰᱮ ᱜᱮ ᱯᱟᱥᱟᱯᱟᱥᱤ ᱵᱟᱨᱭᱟ ᱯᱩᱠᱷᱨᱤ ᱢᱮᱱᱟᱜᱼᱟ ᱱᱮᱸᱰᱮ ᱜᱮ᱾ ᱟᱨ ᱱᱤᱭᱟᱹ ᱚᱲᱟᱜ ᱡᱮᱴᱟ ᱯᱮ ᱧᱮᱞ ᱫᱟ ᱥᱮ, ᱱᱤᱭᱟᱹ ᱚᱲᱟᱜ ᱫᱚ ᱢᱟᱨᱥᱟᱞ ᱚᱲᱟᱜ ᱠᱟᱱᱟ᱾ ᱱᱤᱭᱟᱹ ᱫᱚ ᱢᱟᱨᱥᱟᱞ ᱠᱟᱱᱟ, ᱚᱸᱰᱮ ᱠᱷᱚᱱ ᱫᱟᱜ ᱠᱚ ᱤᱭᱟᱹᱭ ᱫᱟᱠᱚ, ᱢᱟᱱᱮ ᱦᱩᱲᱩ ᱜᱚᱰᱟ ᱠᱚᱨᱮ᱾ ᱟᱨ ᱯᱷᱟᱭᱱᱟᱞᱤ ᱧᱮᱞ ᱫᱟᱲᱮᱭᱟᱹᱧ ᱠᱟᱱᱟ ᱯᱮ, ᱤᱧ ᱚᱠᱟ ᱡᱟᱭᱜᱟ ᱨᱮ ᱦᱮᱡ ᱨᱮᱭᱟᱜ ᱠᱟᱛᱷᱟ, ᱚᱱᱟ ᱡᱟᱭᱜᱟ ᱨᱮ ᱦᱮᱡ ᱥᱮᱴᱮᱨ ᱱᱟᱹᱧ᱾ ᱧᱮᱞᱤᱧ ᱠᱟᱱᱟ ᱯᱮ᱾ ᱟᱨ ᱤᱧ ᱪᱮᱫ ᱤᱧ ᱞᱟᱹᱭ ᱯᱮᱭᱟ, ᱤᱧ ᱫᱚ ᱦᱮᱡ ᱟᱠᱟᱱᱟᱹᱧ ᱯᱟᱞᱦᱟ ᱛᱤᱭᱟᱹᱜ᱾ ᱱᱚᱜᱼᱚᱭ ᱠᱟᱭᱨᱟ ᱥᱟᱠᱟᱢ ᱯᱮ ᱧᱮᱞᱮᱫ ᱠᱟᱱᱟ ᱥᱮ, ᱚᱱᱟ ᱢᱮᱨᱚᱢ ᱞᱟᱹᱜᱤᱫ ᱜᱮ ᱛᱤᱭᱟᱹᱜ ᱤᱫᱤ ᱦᱩᱭᱩᱜᱼᱟ, ᱢᱮᱨᱚᱢ ᱠᱚ ᱡᱚᱢᱟ᱾ ᱛᱚ ᱚᱱᱟ ᱞᱟᱹᱜᱤᱫ ᱜᱤᱧ ᱦᱮᱡ ᱟᱠᱟᱱᱟ᱾ ᱟᱨ ᱧᱮᱞ ᱫᱟᱲᱮᱭᱟᱜ ᱠᱟᱱᱟ ᱯᱮ ᱱᱚᱰᱮ, ᱚᱱᱟ ᱦᱟᱱᱛᱮ ᱦᱚᱸᱧ ᱩᱫᱩᱜ ᱟᱯᱮᱭᱟ᱾ ᱦᱟᱱᱛᱮ ᱦᱟᱱᱮ ᱯᱮ ᱧᱮᱞ ᱫᱟᱲᱮᱭᱟᱜ ᱠᱟᱱᱟ, ᱱᱤᱭᱟᱹ ᱫᱚ ᱢᱟᱱᱮ ᱜᱚᱴᱟ ᱥᱚᱡᱷᱮ, ᱢᱟᱱᱮ ᱜᱚᱴᱟ ᱠᱟᱭᱨᱟ ᱵᱟᱜᱟᱱ ᱠᱟᱱᱟ᱾ ᱚᱱᱟᱛᱮ ᱱᱚᱰᱮ ᱜᱤᱧ ᱦᱮᱡ ᱮᱱᱟ ᱯᱟᱞᱦᱟ ᱛᱤᱭᱟᱹᱜ ᱫᱚ᱾ ᱛᱚ ᱴᱷᱤᱠ ᱜᱮᱭᱟ, ᱪᱚᱞᱚ ᱵᱚᱱ ᱯᱟᱞᱦᱟ ᱵᱚᱱ ᱛᱤᱭᱟᱹᱜ ᱠᱟᱜ ᱞᱟᱹᱜᱤᱫ, ᱛᱟᱨᱯᱚᱨᱮ ᱚᱲᱟᱜ ᱪᱟᱞᱟᱜ ᱦᱩᱭᱩᱜᱼᱟ ᱩᱥᱟᱹᱨᱟ᱾ ᱧᱮᱞ ᱫᱟᱲᱮᱭᱟᱜ ᱠᱟᱱᱟ ᱯᱮ ᱛᱤᱱᱟᱹᱜ ᱢᱚᱡᱽ᱾ ᱤᱧ ᱫᱚ ᱠᱟᱭᱨᱟ ᱵᱟᱜᱟᱱᱤᱧ ᱦᱮᱡ ᱠᱟᱱᱟ᱾ ᱟᱨ ᱧᱮᱞ ᱫᱟᱲᱮᱭᱟᱜ ᱠᱟᱱᱟ ᱯᱮ, ᱪᱚᱞᱚ ᱯᱟᱞᱦᱟ ᱵᱚᱱ ᱛᱤᱭᱟᱹᱜ ᱠᱟᱜ ᱞᱮᱜᱮ᱾ ᱚᱠᱟᱴᱟᱜ ᱥᱟᱠᱟᱢ ᱵᱟᱝ ᱛᱤᱭᱟᱹᱜ, ᱛᱚ ᱴᱷᱤᱠ ᱜᱮᱭᱟ, ᱜᱮᱫ ᱠᱟᱜ ᱞᱮᱜᱮ ᱵᱚᱱ᱾ ᱟᱨ ᱤᱧ ᱦᱮᱡ ᱮᱱᱟ᱾ ᱚᱱᱟ ᱛᱟᱨ ᱯᱮ ᱧᱮᱞ ᱫᱟᱲᱮᱭᱟᱜ ᱠᱟᱱᱟ ᱥᱮ, ᱢᱚᱴᱟ ᱜᱮ, ᱦᱮᱸᱫᱮ ᱜᱮ᱾ ᱱᱤᱭᱟᱹ ᱫᱚ ᱦᱟᱱᱟ ᱢᱟᱨᱥᱟᱞ ᱚᱲᱟᱜ ᱨᱮᱭᱟᱜ ᱛᱟᱨ ᱠᱚ ᱤᱫᱤ ᱠᱟᱫᱟ ᱱᱚᱝᱠᱟ ᱛᱮᱜᱮ, ᱱᱚᱝᱠᱟ ᱛᱮᱜᱮ ᱢᱟᱱᱮ ᱛᱟᱨ ᱠᱚ ᱤᱫᱤ ᱠᱟᱫᱟ᱾ ᱛᱚ ᱴᱷᱤᱠ ᱜᱮᱭᱟ, ᱤᱧ ᱫᱚ ᱢᱤᱫᱴᱮᱡ ᱥᱟᱠᱟᱢ ᱤᱧ ᱜᱮᱫ ᱠᱟᱜ ᱞᱮᱜᱮ᱾ ᱟᱭᱢᱟ ᱰᱷᱮᱨ ᱥᱟᱠᱟᱢ ᱫᱚ ᱵᱟᱹᱧ ᱜᱮᱫᱟ, ᱛᱷᱚᱲᱟ ᱜᱟᱱ ᱜᱤᱧ ᱜᱮᱫᱟ᱾ ᱛᱚ ᱯᱟᱸᱪ ᱪᱷᱚ ᱴᱤ ᱜᱟᱱ ᱤᱧ ᱜᱮᱫᱟ, ᱡᱟᱹᱥᱛᱤ ᱫᱚ ᱵᱟᱹᱧ ᱜᱮᱫᱟ᱾ ᱛᱚ ᱴᱷᱤᱠ ᱜᱮᱭᱟ, ᱜᱮᱫ ᱠᱟᱜ ᱞᱮᱜᱮ ᱵᱚᱱ, ᱦᱮᱸ᱾ ᱟᱨ ᱯᱮ ᱧᱮᱞ ᱫᱟᱲᱮᱭᱟᱜ ᱠᱟᱱᱟ, ᱢᱤᱫᱴᱮᱡ ᱤᱧ ᱜᱮᱫ ᱠᱮᱫᱟ᱾ ᱛᱚ ᱜᱮᱫ ᱠᱟᱜ ᱞᱮᱜᱮ ᱵᱚᱱ᱾ ᱟᱨ ᱯᱮ ᱧᱮᱞ ᱫᱟᱲᱮᱭᱟᱜ ᱠᱟᱱᱟ, ᱤᱧᱟᱹᱜ ᱥᱟᱠᱟᱢ ᱜᱮᱫ ᱦᱩᱭᱱᱟ᱾ ᱟᱨ ᱮᱢᱚᱱ ᱫᱟᱛᱨᱚᱢ ᱤᱧ ᱟᱹᱜᱩ ᱠᱟᱫᱟ ᱵᱟᱝ, ᱥᱟᱠᱟᱢ ᱜᱮᱫ ᱛᱮᱜᱮ ᱱᱚᱜᱼᱚᱭ ᱫᱟᱛᱨᱚᱢ ᱯᱮ ᱧᱮᱞ ᱫᱟᱲᱮᱭᱟᱜ ᱠᱟᱱᱟ, ᱯᱩᱨᱟᱹ ᱰᱟᱸᱰᱚᱢ ᱠᱚ ᱛᱩᱫ ᱪᱟᱵᱟᱭᱮᱱᱟ᱾ ᱪᱮᱫ ᱯᱮ ᱢᱮᱱᱟ ᱜᱮ, ᱚᱱᱠᱟᱱ ᱫᱟᱛᱨᱚᱢ ᱜᱤᱧ ᱟᱹᱜᱩ ᱠᱟᱜᱼᱟ᱾ ᱛᱚ ᱴᱷᱤᱠ ᱜᱮᱭᱟ, ᱱᱤᱛᱚᱜ ᱫᱚ ᱚᱲᱟᱜ ᱵᱚᱱ ᱪᱟᱞᱟᱣ ᱞᱮᱱ ᱜᱮ, ᱚᱲᱟᱜ ᱥᱮᱱ ᱠᱟᱛᱮ ᱵᱚᱱ ᱧᱟᱯᱟᱢᱚᱜᱼᱟ᱾ ᱟᱨ ᱯᱮ ᱧᱮᱞ ᱫᱟᱲᱮᱭᱟᱜ ᱠᱟᱱᱟ ᱱᱚᱜᱼᱚᱭ ᱥᱟᱠᱟᱢ᱾ ᱛᱚ ᱟᱭᱢᱟ ᱰᱷᱮᱨ ᱥᱟᱠᱟᱢ ᱫᱚ ᱵᱟᱹᱧ ᱜᱮᱫ ᱠᱟᱫᱟ, ᱪᱮᱫᱟᱜ ᱥᱮ ᱱᱚᱜᱼᱚᱭ ᱯᱮ ᱧᱮᱞ ᱫᱟᱲᱮᱭᱟᱜ ᱠᱟᱱᱟ ᱥᱮ ᱫᱟᱛᱨᱚᱢ ᱜᱮ ᱛᱩᱫ ᱮᱱᱟ, ᱚᱱᱟᱛᱮ ᱟᱭᱢᱟ ᱰᱷᱮᱨ ᱥᱟᱠᱟᱢ ᱫᱚ ᱵᱟᱹᱧ ᱜᱮᱫ ᱞᱮᱫᱟ᱾ ᱛᱚ ᱱᱤᱛᱚᱜ ᱫᱚ ᱚᱲᱟᱜ ᱵᱚᱱ ᱪᱟᱞᱟᱣ ᱞᱮᱱ ᱜᱮ᱾ ᱯᱮ ᱧᱮᱞ ᱫᱟᱲᱮᱭᱟᱜ ᱠᱟᱱᱟ, ᱱᱚᱜᱼᱚ ᱱᱚᱝᱠᱟ ᱠᱟᱭᱨᱟ ᱥᱟᱠᱟᱢ ᱤᱧ ᱦᱚᱵᱚᱨ ᱠᱟᱫᱟ ᱱᱚᱜᱼᱚᱭ᱾ ᱟᱨ ᱱᱤᱭᱟᱹ ᱠᱟᱭᱨᱟ ᱰᱟᱹᱨ ᱟᱹᱰᱤ ᱥᱟᱵᱫᱷᱟᱱ ᱛᱮ ᱦᱚᱵᱚᱨ ᱦᱩᱭᱩᱜᱼᱟ, ᱟᱨ ᱵᱟᱠᱷᱟᱡ ᱢᱟ ᱵᱟᱲᱟᱭ ᱜᱮᱭᱟ ᱯᱮ ᱠᱟᱭᱨᱟ ᱨᱮᱭᱟᱜ ᱨᱚᱥ ᱪᱮᱫ ᱞᱮᱠᱟᱱ ᱡᱤᱱᱤᱥ ᱠᱟᱱᱟ, ᱡᱟᱦᱟᱸ ᱠᱤᱪᱨᱤᱡ ᱨᱮ ᱞᱟᱴᱠᱟᱣᱮᱱ ᱛᱚ ᱜᱟᱵᱟᱜᱼᱟ, ᱟᱹᱰᱤ ᱡᱳᱨᱮ ᱜᱮ ᱜᱟᱵᱟᱜᱼᱟ ᱟᱨ ᱪᱷᱟᱰᱟ ᱜᱮ ᱵᱟᱝ ᱪᱷᱟᱰᱟᱜᱼᱟ᱾ ᱚᱱᱟᱛᱮ ᱟᱹᱰᱤ ᱥᱟᱵᱫᱷᱟᱱ ᱛᱤᱧ ᱦᱚᱵᱚᱨ ᱟᱠᱟᱫᱟ ᱠᱟᱭᱨᱟ ᱥᱟᱠᱟᱢ, ᱧᱮᱞ ᱫᱟᱲᱮᱭᱟᱜ ᱠᱟᱱᱟ ᱯᱮ᱾ ᱛᱚ ᱴᱷᱤᱠ ᱜᱮᱭᱟ, ᱪᱚᱞᱚ ᱚᱲᱟᱜ ᱵᱚᱱ ᱥᱮᱱ ᱞᱮᱱ ᱜᱮ, ᱛᱟᱨᱯᱚᱨᱮ ᱵᱚᱱ ᱧᱟᱯᱟᱢᱟ᱾ ᱟᱨ ᱯᱮ ᱧᱮᱞᱮᱫ ᱠᱤᱱᱟ ᱱᱩᱠᱤᱱ ᱢᱮᱨᱚᱢ, ᱚᱱᱟ ᱠᱟᱭᱨᱟ ᱥᱟᱠᱟᱢ ᱤᱧ ᱟᱹᱜᱩ ᱠᱮᱫᱟ, ᱟᱹᱜᱩ ᱥᱟᱶᱛᱮ ᱢᱟᱱᱮ ᱯᱩᱨᱟᱹ ᱡᱚᱡᱚᱢ ᱠᱤᱱ ᱫᱷᱩᱨᱟᱹᱣ ᱮᱱᱟ᱾ ᱛᱚ ᱱᱚᱝᱠᱟ ᱚᱛ ᱨᱮ ᱫᱚᱦᱚ ᱞᱮᱠᱷᱟᱡ ᱫᱚ ᱢᱚᱡᱽ ᱫᱚ ᱵᱟᱹᱠᱤᱱ ᱡᱚᱢ ᱫᱟᱲᱮᱭᱟᱜᱼᱟ᱾ ᱛᱚ ᱱᱤᱛᱚᱜ ᱫᱚ ᱚᱱᱟ ᱫᱚ ᱵᱟᱵᱮᱨ ᱨᱮ ᱛᱚᱞ ᱠᱟᱛᱮ ᱟᱠᱟᱣ ᱠᱤᱱ ᱦᱩᱭᱩᱜᱼᱟ᱾ ᱱᱚᱜᱼᱚᱭ ᱯᱮ ᱧᱮᱞ ᱠᱟᱱᱟ ᱵᱟᱵᱮᱨ, ᱛᱚ ᱱᱤᱭᱟᱹ ᱛᱮᱜᱮᱧ ᱟᱠᱟᱣ ᱠᱤᱱᱟ᱾ ᱛᱚ ᱟᱠᱟ ᱞᱮᱠᱷᱟᱡ ᱟᱹᱰᱤ ᱢᱚᱡᱽ ᱠᱚ ᱡᱚᱢᱟ, ᱢᱟᱱᱮ ᱢᱤᱫᱴᱮᱡ ᱥᱟᱠᱟᱢ ᱦᱚᱸ ᱵᱟᱹᱠᱤᱱ ᱵᱟᱹᱜᱤᱭᱟ, ᱢᱟᱱᱮ ᱡᱚᱛᱚ ᱠᱤᱱ ᱡᱚᱢ ᱪᱟᱵᱟᱭᱟ᱾ ᱚᱱᱟᱛᱮ ᱴᱷᱤᱠ ᱜᱮᱭᱟ, ᱪᱚᱞᱚ ᱵᱚᱱ ᱟᱠᱟᱣ ᱠᱤᱱ ᱞᱟᱹᱜᱤᱫ᱾ ᱯᱷᱟᱭᱱᱟᱞᱤ ᱟᱠᱟ ᱥᱟᱹᱛᱟᱜ ᱠᱤᱱᱟᱹᱧ, ᱥᱟᱹᱛ ᱵᱟᱲᱟ ᱠᱟᱛᱮ ᱯᱮ ᱧᱮᱞᱮᱫ ᱠᱤᱱᱟ ᱪᱮᱫ ᱞᱮᱠᱟ ᱢᱚᱡᱽ ᱠᱤᱱ ᱡᱚᱡᱚᱢ ᱠᱟᱱᱟ᱾ ᱛᱚ ᱴᱷᱤᱠ ᱜᱮᱭᱟ, ᱛᱮᱦᱮᱧᱟᱜ ᱵᱞᱚᱜ ᱫᱚ ᱱᱤᱱᱟᱹᱜ ᱫᱷᱟᱹᱨᱤᱡ ᱜᱮ, ᱟᱵᱟᱨ ᱧᱟᱯᱟᱢ ᱟᱵᱚᱱ ᱱᱮᱠᱥᱴ ᱵᱞᱚᱜ ᱨᱮ᱾ ᱛᱚ ᱛᱮᱦᱮᱧ ᱫᱷᱟᱹᱨᱤᱡ ᱫᱚ ᱵᱟᱭ ᱵᱟᱭ᱾